ᱛᱮᱦᱮᱧ ᱱᱚᱣᱟ ᱟᱥᱟᱢ ᱨᱮᱭᱟᱜ ᱠᱚᱠᱲᱟᱡᱷᱟᱲ ᱡᱤᱞᱟᱹ ᱨᱮ ᱞᱟᱛᱟᱨ ᱨᱮ ᱢᱮᱱᱟᱜ ᱱᱚᱣᱟ ᱠᱟᱹᱨᱤᱜᱟᱸᱣ ᱟᱹᱛᱩ ᱨᱮ ᱢᱟᱦᱫᱮᱨ ᱦᱤᱞᱳᱜ ᱨᱮᱭᱟᱜ ᱚᱠᱟᱴᱟᱜ ᱜᱷᱚᱴᱚᱱᱟ, ᱢᱤᱫᱴᱮᱱ ᱥᱠᱚᱨᱯᱤᱭᱳ ᱛᱮ ᱵᱟᱨᱭᱟ ᱠᱚᱲᱟ ᱠᱤᱱ ᱴᱷᱚᱠᱚᱨ ᱦᱚᱪᱚᱭᱮᱱᱟ ᱟᱨ ᱚᱱᱟ ᱴᱷᱚᱠᱚᱨ ᱛᱟᱭᱚᱢ ᱚᱸᱰᱮ ᱚᱠᱟᱴᱟᱜ ᱜᱷᱚᱴᱚᱱᱟ ᱦᱩᱭᱮᱱ, ᱚᱱᱟ ᱜᱷᱚᱴᱚᱱᱟ ᱛᱟᱭᱚᱢ ᱜᱮ ᱦᱚᱞᱟ ᱠᱚᱠᱲᱟᱡᱷᱟᱲ ᱨᱮᱭᱟᱜ ᱠᱟᱹᱨᱤᱜᱟᱸᱣ ᱨᱮᱭᱟᱜ ᱚᱠᱟᱴᱟᱜ ᱥᱟᱢᱩᱦᱤᱠ ᱯᱚᱨᱤᱥᱛᱷᱤᱛᱤ ᱫᱚ ᱟᱹᱰᱤ ᱵᱤᱠᱷᱚᱢ ᱨᱩᱯᱮ ᱦᱟᱛᱟᱣ ᱠᱮᱫᱟ᱾ ᱟᱨ ᱚᱱᱟ ᱵᱤᱠᱷᱚᱢ ᱨᱩᱯ ᱦᱟᱛᱟᱣ ᱥᱮᱫ ᱞᱮᱠᱟᱛᱮ ᱛᱮᱦᱮᱧ ᱱᱚᱣᱟ ᱠᱟᱹᱨᱤᱜᱟᱸᱣ ᱚᱧᱪᱚᱞ ᱨᱮᱭᱟᱜ ᱵᱤᱵᱷᱤᱱᱱᱚ ᱮᱨᱤᱭᱟ ᱨᱮᱭᱟᱜ ᱛᱤᱱᱟᱹᱜ ᱥᱟᱱᱛᱟᱞ ᱟᱛᱳ ᱠᱚ ᱛᱟᱦᱮᱸ ᱠᱟᱱ, ᱚᱱᱟ ᱠᱚ ᱟᱛᱳ ᱪᱮᱛᱟᱱ ᱨᱮ ᱛᱮᱦᱮᱧ ᱚᱠᱟᱴᱟᱜ ᱡᱮᱨᱮᱫ ᱦᱩᱭᱮᱱ, ᱵᱤᱥᱮᱥ ᱠᱟᱭᱛᱮ ᱠᱟᱹᱨᱤᱜᱟᱸᱣ ᱟᱛᱳ ᱨᱮᱭᱟᱜ ᱥᱚᱨᱵᱚᱢᱳᱴ ᱡᱚᱛᱚ ᱢᱤᱞᱟᱹᱣ ᱠᱟᱛᱮ 30ᱴᱤ ᱜᱟᱱ ᱚᱲᱟᱜ ᱪᱮᱛᱟᱱ ᱨᱮ ᱱᱚᱝᱠᱟ ᱟᱠᱨᱚᱢᱚᱱ ᱦᱩᱭᱮᱱᱟ᱾ ᱟᱨ ᱱᱚᱣᱟ ᱟᱠᱨᱚᱢᱚᱱ ᱯᱟᱹᱦᱤᱞ ᱨᱮᱜᱮ ᱤᱧ ᱢᱤᱫᱴᱮᱱ ᱟᱹᱭᱩᱨᱤᱭᱟᱹ ᱦᱤᱥᱟᱹᱵ ᱛᱮ ᱚᱱᱟ ᱫᱷᱤᱠᱠᱟᱨ ᱤᱧ ᱮᱢᱟᱜ ᱠᱟᱱᱟ᱾ ᱟᱨ ᱥᱚᱨᱠᱟᱨ ᱡᱮ ᱱᱚᱣᱟ ᱨᱮ ᱱᱮᱛᱨᱤᱛᱛᱚ ᱵᱟᱭ ᱮᱢ ᱫᱟᱲᱮᱭᱟᱫᱟ, ᱱᱚᱣᱟ ᱵᱟᱭ ᱠᱚᱱᱴᱨᱳᱞ ᱫᱟᱲᱮᱭᱟᱫᱟ, ᱱᱚᱣᱟ ᱥᱚᱢᱯᱩᱨᱱᱚ ᱵᱷᱟᱵᱮ ᱥᱚᱨᱠᱟᱨᱟᱜ ᱢᱤᱫᱴᱮᱱ ᱵᱮᱨᱛᱷᱚᱛᱟ᱾ ᱟᱨ ᱱᱚᱣᱟ ᱥᱮᱫ ᱞᱮᱠᱟ ᱛᱮᱜᱮ ᱛᱮᱦᱮᱧ ᱵᱤᱴᱤᱥᱤ ᱨᱮᱭᱟᱜ ᱥᱟᱢᱚᱜᱽᱨᱤᱠ ᱯᱚᱨᱤᱥᱛᱷᱤᱛᱤ ᱪᱮᱫ ᱞᱮᱠᱟ ᱢᱮᱱᱟᱜᱼᱟ, ᱚᱱᱟᱭ ᱯᱨᱚᱢᱟᱱ ᱩᱫᱩᱜ ᱠᱮᱫᱟ᱾ ᱢᱮᱱᱠᱷᱟᱱ ᱱᱤᱛᱚᱜ ᱥᱟᱢᱩᱦᱤᱠ ᱵᱷᱟᱵᱮ ᱛᱮᱦᱮᱧ ᱱᱤᱛᱚᱜ ᱚᱠᱟᱴᱟᱜ ᱟᱞᱮ ᱡᱟᱹᱛᱤᱭᱟᱹᱨᱤ ᱥᱚᱝᱜᱚᱴᱷᱚᱱ ᱠᱚᱨᱮᱱ ᱵᱤᱠᱷᱚᱭ ᱵᱚᱵᱤᱭᱟ ᱠᱚ ᱱᱩᱠᱩ ᱥᱟᱢᱟᱝ ᱨᱮᱞᱮ ᱦᱮᱡ ᱮᱱ ᱟᱨ ᱦᱮᱡ ᱠᱟᱛᱮ ᱚᱠᱟᱴᱟᱜ ᱢᱤᱫᱴᱮᱡ ᱟᱵᱮᱜᱽᱯᱩᱨᱱᱚ ᱯᱚᱨᱤᱵᱮᱥ ᱟᱨ ᱯᱚᱨᱤᱥᱛᱷᱤᱛᱤ ᱞᱮ ᱧᱮᱞ ᱠᱮᱫ᱾ ᱱᱚᱣᱟ ᱯᱚᱨᱤᱥᱛᱷᱤᱛᱤ ᱨᱮ ᱟᱹᱰᱤ ᱫᱩᱠ ᱟᱹᱭᱠᱟᱹᱜ ᱠᱟᱱᱟ᱾ ᱟᱨ ᱱᱚᱣᱟ ᱯᱚᱨᱤᱥᱛᱷᱤᱛᱤ ᱥᱟᱢᱵᱷᱟᱞ ᱞᱟᱹᱜᱤᱫ ᱛᱮ ᱱᱤᱥᱪᱚᱭ ᱠᱚᱭ ᱥᱚᱨᱠᱟᱨ ᱟᱭᱟᱜ ᱠᱚᱨᱚᱱᱤᱭᱚ ᱠᱟᱹᱢᱤ ᱤᱫᱤᱭᱟ, ᱢᱮᱱᱠᱷᱟᱱ ᱟᱵᱚ ᱡᱟᱹᱛ ᱨᱮᱱ ᱠᱚ ᱠᱟᱱ ᱛᱮᱠᱚ ᱟᱵᱚᱣᱟᱜ ᱦᱚᱸ ᱡᱚᱛᱷᱮᱥᱴᱚ ᱠᱚᱨᱚᱱᱤᱭᱚ ᱢᱮᱱᱟᱜ ᱛᱟᱵᱚᱱᱟ᱾ ᱟᱨ ᱵᱚᱨᱛᱚᱢᱟᱱ ᱥᱚᱢᱚᱭ ᱨᱮᱭᱟᱜ ᱟᱨ ᱯᱚᱨᱤᱥᱛᱷᱤᱛᱤ ᱵᱚᱱ ᱧᱮᱞ ᱞᱮᱠᱷᱟᱱ ᱨᱮᱭᱟᱲ ᱫᱤᱱ ᱠᱚ ᱠᱟᱱᱟ, ᱟᱨ ᱨᱮᱭᱟᱲ ᱫᱤᱱ ᱠᱚ ᱠᱟᱱ ᱠᱷᱟᱹᱛᱤᱨ ᱛᱮ ᱡᱚᱛᱚ ᱦᱚᱲ ᱜᱮ ᱚᱱᱟ ᱠᱷᱚᱱ ᱵᱟᱧᱪᱟᱜ ᱨᱮᱭᱟᱜ ᱢᱤᱫᱴᱮᱱ ᱟᱭ ᱩᱯᱟᱹᱭ ᱠᱚ ᱦᱟᱛᱟᱣᱮᱫ ᱠᱟᱱ ᱛᱟᱦᱮᱱᱟ᱾ ᱢᱮᱱᱠᱷᱟᱱ ᱱᱚᱰᱮ ᱦᱮᱡ ᱠᱟᱛᱮ ᱱᱩᱠᱩᱣᱟᱜ ᱚᱠᱟᱴᱟᱜ ᱚᱲᱟᱜ ᱫᱩᱣᱟᱹᱨ ᱟᱨ ᱥᱟᱶᱛᱮ ᱦᱩᱲᱩ ᱪᱟᱣᱞᱮ, ᱤᱱᱟᱹ ᱥᱟᱶ ᱥᱟᱶᱛᱮ ᱱᱩᱠᱩᱣᱟᱜ ᱛᱤᱱᱟᱹᱜ ᱯᱨᱟᱛᱷᱚᱢᱤᱠ ᱯᱚᱨᱡᱟᱭ ᱨᱮᱭᱟᱜ ᱰᱚᱠᱩᱢᱮᱱᱴᱥ ᱠᱚ, ᱜᱤᱫᱽᱨᱟᱹᱣᱟᱜ ᱠᱚ ᱯᱟᱲᱦᱟᱜ ᱯᱩᱛᱷᱤ ᱠᱷᱚᱱ ᱮᱦᱚᱵ ᱠᱟᱛᱮ, ᱦᱚᱨᱚᱜ ᱠᱤᱪᱨᱤᱡ ᱠᱷᱚᱱ ᱮᱦᱚᱵ ᱠᱟᱛᱮ ᱡᱚᱛᱚᱣᱟᱜ ᱜᱮ ᱞᱚ ᱪᱟᱵᱟᱭᱮᱱ ᱛᱟᱠᱚᱣᱟ᱾ ᱤᱱᱟᱹ ᱮᱥᱠᱟᱨ ᱫᱚ ᱵᱟᱝ, ᱱᱩᱠᱩ ᱨᱮᱱ ᱛᱤᱱᱟᱹᱜ ᱜᱟᱹᱭ ᱰᱟᱝᱨᱟ, ᱢᱤᱦᱩ ᱢᱮᱨᱚᱢ ᱠᱚᱠᱚ ᱛᱟᱦᱮᱸ ᱠᱟᱱ, ᱱᱩᱠᱩ ᱦᱚᱸ ᱱᱤᱛᱚᱜ ᱩᱱᱠᱩ ᱪᱤᱞᱤ ᱜᱮ ᱵᱟᱹᱱᱩᱜ ᱠᱚᱣᱟ᱾ ᱱᱤᱛᱚᱜ ᱩᱱᱠᱩ ᱦᱩᱫᱤᱥ ᱠᱟᱜ ᱢᱮ, ᱩᱱᱠᱩ ᱦᱚᱸᱠᱚ ᱚᱠᱚᱭᱴᱟᱜ ᱪᱚ ᱜᱚᱡ ᱠᱟᱛᱮ ᱠᱚ ᱡᱚᱢ ᱠᱮᱫ ᱠᱚᱣᱟ ᱥᱮᱠᱚ ᱫᱟᱹᱲ ᱵᱟᱧᱪᱟᱣ ᱮᱱᱟ ᱩᱱᱠᱩ ᱦᱚᱸ ᱟᱠᱚ ᱞᱮᱠᱟ᱾ ᱱᱤᱛᱚᱜ ᱱᱚᱜᱼᱚᱭ ᱱᱚᱣᱟ ᱢᱟᱱᱣᱟ ᱢᱮᱫ ᱨᱮᱢᱟ ᱢᱮᱫ ᱫᱟᱜ ᱩᱰᱩᱠᱚᱜ ᱠᱟᱱ ᱜᱮ, ᱱᱚᱰᱮ ᱱᱚᱣᱟ ᱜᱷᱟᱨᱚᱸᱡᱽ ᱨᱮᱱ ᱜᱟᱹᱭ ᱰᱟᱝᱨᱟ ᱠᱚᱣᱟᱜ ᱦᱚᱸ ᱢᱮᱫ ᱫᱟᱜ ᱩᱰᱩᱠᱮᱱ ᱞᱮᱠᱟ ᱢᱤᱫᱴᱮᱱ ᱯᱚᱨᱤᱵᱮᱥ ᱟᱨ ᱯᱚᱨᱤᱥᱛᱷᱤᱛᱤ ᱦᱩᱭᱱᱟ᱾ ᱚᱱᱟ ᱠᱷᱟᱹᱛᱤᱨ ᱛᱮ ᱥᱚᱨᱠᱟᱨ ᱟᱭᱟᱜ ᱠᱚᱨᱚᱱᱤᱭᱚ ᱠᱟᱹᱢᱤ ᱥᱟᱶ ᱥᱟᱶᱛᱮ ᱟᱵᱚ ᱛᱤᱱᱟᱹᱜ ᱛᱮᱦᱮᱧ ᱵᱤᱥᱮᱥ ᱠᱟᱭᱛᱮ ᱵᱤᱴᱤᱥᱤ ᱨᱮᱱ ᱢᱮᱱᱟᱜ ᱵᱚᱱ ᱥᱮ ᱟᱥᱟᱢ ᱨᱮᱱ ᱢᱮᱱᱟᱜ ᱵᱚᱱ, ᱥᱟᱱᱟᱢ ᱠᱚ ᱱᱩᱠᱩ 30 ᱜᱷᱟᱨᱚᱸᱡᱽ ᱨᱮᱭᱟᱜ ᱱᱚᱝᱠᱟ ᱚᱠᱟᱴᱟᱜ ᱡᱚᱞᱟᱧᱡᱚᱞᱤ ᱚᱵᱚᱥᱛᱷᱟ, ᱱᱚᱣᱟ ᱚᱵᱚᱥᱛᱷᱟ ᱜᱚᱲᱚ ᱠᱚ ᱞᱟᱹᱜᱤᱫ ᱥᱟᱱᱟᱢ ᱠᱚᱴᱷᱮᱱ ᱟᱞᱮ ᱥᱟᱶᱛᱟ ᱥᱮᱱ ᱠᱷᱚᱱ ᱞᱮ ᱱᱮᱦᱚᱨᱮᱫ ᱠᱟᱱᱟ, ᱡᱮᱢᱚᱱ ᱯᱨᱚᱛᱮᱠ ᱦᱚᱲ ᱟᱵᱚᱣᱟᱜ ᱛᱤᱱᱟᱹᱜ ᱜᱟᱱ ᱵᱚᱱ ᱫᱟᱲᱮᱭᱟᱠᱚ, ᱜᱚᱲᱚ ᱫᱟᱲᱮᱭᱟᱠᱚ, ᱠᱤᱪᱨᱤᱡ ᱠᱷᱟᱹᱰᱩᱣᱟᱹ ᱥᱮᱫ ᱞᱮᱠᱟᱛᱮ, ᱤᱱᱟᱹ ᱠᱟᱛᱮ ᱦᱩᱲᱩ ᱪᱟᱣᱞᱮ ᱠᱚ ᱥᱮᱫ ᱞᱮᱠᱟᱛᱮ, ᱟᱨ ᱴᱟᱠᱟ ᱯᱚᱭᱥᱟ ᱥᱮᱫ ᱞᱮᱠᱟᱛᱮ ᱱᱩᱠᱩ ᱥᱟᱢᱩᱦᱤᱠ ᱵᱷᱟᱵᱮ ᱜᱚᱲᱚ ᱠᱚ ᱨᱮᱭᱟᱜ ᱡᱟᱹᱨᱩᱲ ᱢᱮᱱᱟᱜᱼᱟ᱾ ᱡᱮᱢᱚᱱ ᱱᱩᱠᱩ ᱦᱚᱸ ᱟᱵᱚ ᱪᱮᱫ ᱞᱮᱠᱟ ᱚᱲᱟᱜ ᱫᱩᱣᱟᱹᱨ ᱨᱮ ᱢᱮᱱᱟᱜ ᱵᱚᱱᱟ, ᱩᱱᱠᱩ ᱦᱚᱸ ᱫᱟᱨᱮ ᱵᱩᱴᱟᱹ ᱥᱮ ᱥᱟᱭᱫᱟᱝ ᱡᱟᱭᱜᱟ ᱨᱮ ᱛᱟᱦᱮᱸ ᱵᱟᱝ ᱠᱟᱛᱮ, ᱩᱱᱠᱩ ᱦᱚᱸ ᱡᱮᱢᱚᱱ ᱱᱚᱝᱠᱟ ᱟᱠᱚᱣᱟᱜ ᱚᱲᱟᱜ ᱛᱮᱵᱚᱱ ᱨᱩᱣᱟᱹᱲ ᱟᱹᱜᱩ ᱠᱚ, ᱚᱱᱟ ᱨᱩᱣᱟᱹᱲ ᱟᱹᱜᱩ ᱨᱮ ᱡᱚᱛᱚ ᱦᱚᱲᱟᱜ ᱫᱟᱭᱟ ᱫᱩᱞᱟᱹᱲ ᱜᱚᱲᱚ ᱜᱚᱯᱚᱲᱚ ᱡᱮᱢᱚᱱ ᱛᱟᱦᱮᱱ ᱛᱟᱵᱚᱱ᱾ ᱟᱨ ᱟᱹᱰᱤ ᱩᱥᱟᱹᱨᱟ ᱟᱵᱚᱣᱟᱜ ᱟᱛᱳ ᱟᱛᱳ ᱨᱮᱱ ᱥᱮ ᱚᱧᱪᱚᱞ ᱚᱧᱪᱚᱞ ᱨᱮᱱ ᱛᱤᱱᱟᱹᱜ ᱱᱮᱛᱨᱤᱛᱛᱚ ᱮᱢᱚᱜ ᱦᱚᱲ ᱢᱮᱱᱟᱜ ᱠᱚᱣᱟ, ᱩᱱᱠᱩ ᱴᱷᱮᱱ ᱡᱳᱜᱟᱡᱳᱜᱽ ᱠᱟᱛᱮ ᱟᱵᱚ ᱠᱤᱪᱨᱤᱡ ᱠᱷᱟᱹᱰᱩᱣᱟᱹᱜ ᱥᱮᱫ ᱞᱮᱠᱟᱛᱮ, ᱦᱩᱲᱩ ᱪᱟᱣᱞᱮ ᱥᱮᱫ ᱞᱮᱠᱟᱛᱮ ᱟᱨ ᱴᱟᱠᱟ ᱯᱚᱭᱥᱟ ᱥᱮᱫ ᱞᱮᱠᱟᱛᱮ ᱡᱮᱢᱚᱱ ᱵᱚᱱ ᱜᱚᱲᱚ ᱟᱠᱚ᱾ ᱟᱨ ᱱᱚᱣᱟ ᱜᱚᱲᱚ ᱫᱚ ᱡᱮᱢᱚᱱ 24 ᱜᱷᱚᱱᱴᱟ ᱵᱷᱤᱛᱨᱤ ᱨᱮ ᱥᱟᱱᱟᱢ ᱠᱚᱵᱚᱱ ᱠᱩᱨᱩᱢᱩᱴᱩᱭ ᱟᱨ ᱚᱱᱠᱟᱛᱮ ᱱᱩᱠᱩᱣᱟᱜ ᱞᱚᱜ ᱠᱟᱱ ᱡᱤᱣᱤ ᱨᱮ ᱢᱤᱫᱴᱮᱱ ᱨᱟᱲᱮᱡ ᱫᱟᱜ ᱵᱚᱱ ᱮᱢ ᱫᱟᱲᱮ ᱥᱮᱫ ᱞᱮᱠᱟᱛᱮ ᱟᱨᱦᱚᱸ ᱢᱤᱫᱴᱮᱱ ᱱᱚᱣᱟ ᱯᱚᱨᱤᱵᱮᱥ ᱨᱮ ᱱᱩᱠᱩ ᱦᱟᱨᱟ ᱨᱟᱠᱟᱵᱚᱜ ᱞᱟᱹᱜᱤᱫ ᱟᱵᱚᱣᱟᱜ ᱫᱤᱞ ᱟᱨ ᱥᱟᱦᱚᱥ ᱵᱚᱱ ᱮᱢ ᱫᱟᱲᱮᱭᱟᱠᱚ᱾ ᱪᱮᱫ ᱠᱚ ᱠᱷᱚᱛᱤᱭᱮᱱ ᱛᱟᱯᱮᱭᱟ, ᱛᱷᱚᱲᱟ ᱞᱟᱹᱭ ᱠᱮᱭᱟ? ᱚᱲᱟᱜ ᱵᱟᱹᱲᱤᱡ ᱮᱱ ᱛᱟᱞᱮᱭᱟ, ᱦᱩᱲᱩ ᱪᱟᱣᱞᱮ, ᱠᱤᱪᱨᱤᱡ, ᱯᱟᱨᱠᱚᱢ ᱠᱚ᱾ ᱪᱮᱫ ᱛᱟᱢ ᱧᱩᱛᱩᱢ? ᱡᱚᱛᱚ ᱵᱟᱹᱲᱤᱡ ᱮᱱ ᱛᱟᱞᱮᱭᱟ, ᱡᱚᱛᱚ ᱞᱚᱭᱮᱱᱟ, ᱪᱟᱣᱞᱮ ᱤᱱᱟᱹ ᱰᱷᱮᱨ ᱛᱟᱦᱮᱸ ᱞᱮᱱᱟ, ᱚᱱᱟ ᱠᱚ ᱞᱚᱭᱮᱱᱟ᱾ ᱥᱤᱢ ᱠᱚ ᱛᱟᱦᱮᱸ ᱞᱮᱱᱟ, ᱥᱩᱠᱨᱤ, ᱩᱱᱠᱩ ᱠᱚ ᱤᱫᱤ ᱠᱮᱫ ᱠᱚᱣᱟ᱾ ᱵᱟᱝ ᱠᱚ ᱚᱠᱟ ᱠᱮᱫ ᱠᱚ᱾ ᱟᱯᱮ ᱫᱚ ᱞᱟᱦᱟ ᱨᱮᱯᱮ ᱚᱪᱚᱜ ᱞᱮᱱᱟ ᱥᱮ ᱪᱮᱫ? ᱞᱟᱦᱟ ᱨᱮᱞᱮ ᱚᱪᱚᱜ ᱮᱱᱟ, ᱞᱟᱦᱟ ᱨᱮ ᱦᱤᱡᱩᱜ ᱠᱟᱱᱟ ᱠᱚ, ᱧᱮᱞ ᱛᱩᱞᱩᱡ ᱫᱚ ᱦᱮᱡ ᱞᱮᱱᱟ ᱚᱲᱟᱜ ᱛᱮᱦᱚᱸ᱾ ᱚᱸᱰᱮ ᱞᱮ ᱡᱟᱢᱟᱣ, ᱟᱸᱫᱟᱞ ᱞᱮᱱᱟᱞᱮ ᱵᱚᱞᱮ, ᱚᱱᱟ ᱛᱮᱞᱮ ᱡᱟᱢᱟᱣ ᱠᱟᱱ ᱛᱟᱦᱮᱱᱟ᱾ ᱚᱱᱟ ᱞᱟᱹᱭ ᱠᱮᱫᱟ ᱠᱚ, ᱢᱤᱫᱴᱮᱡ ᱜᱚᱜᱚᱡ ᱠᱚ ᱦᱤᱡᱩᱜ ᱠᱟᱱᱟ, ᱚᱸᱰᱮ ᱠᱷᱚᱡ ᱜᱮᱞᱮ ᱫᱟᱹᱲ ᱠᱮᱫᱟ᱾ ᱪᱮᱫ ᱦᱚᱸ ᱵᱟᱞᱮ ᱤᱫᱤ ᱫᱟᱲᱮᱭᱟᱫᱟ ᱚᱲᱟᱜ ᱠᱷᱚᱱ ᱫᱚ᱾